पश्चिम बंगाल बीजेएमपीएम की ओर से झारग्राम बंद का आह्वान किया गया था। बंद को सफल बनाने के लिए बीजेएमपीएम के पदाधिकारी और कार्यकर्ता सड़क पर उतरे। उन्होंने छोटे बड़े सभी वाहनों के मालिकों से बंद को सफल बनाने के लिए आग्रह किया। वहीं दुकानदारों को भी अपना प्रतिष्ठान बंद रखने को कहा। मालूम हो कि पिछले दिनों बंगाल के एक मंत्री ने आदिवासी समुदाय के खिलाफ गलत टिप्पणी किया था, जिसके बाद आदिवासी समुदाय ने आक्रोश प्रकट किया था। बीजेएमपीएम के लोगों का कहना है कि किसी भी मंत्री हो या विधायक, किसी समुदाय विशेष पर बिना सोचे समझे किसी तरह की टिप्पणी करना नहीं चाहिए। ᱢᱟᱹᱱ ᱥᱚᱢᱟᱭ ᱦᱟᱸᱥᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱷᱟᱲᱜᱨᱟᱢ ᱡᱮᱞᱟ ᱜᱚᱰᱮᱛ ᱵᱟᱵᱟ᱾ ᱵᱚᱱᱫ ᱪᱮᱫ ᱞᱮᱠᱟ ᱠᱟᱹᱢᱤ ᱦᱚᱨᱟ ᱥᱟᱨ ᱥᱟᱹᱜᱩᱱ ᱟᱠᱟᱱᱟ? ᱛᱮᱦᱮᱧ ᱡᱷᱟᱲᱜᱨᱟᱢ ᱡᱮᱞᱟ ᱛᱟᱹᱨᱤ ᱨᱮ ᱢᱮᱱᱟᱜ ᱢᱩᱞᱩᱠ ᱠᱚ ᱢᱤᱫ ᱵᱟᱨ ᱢᱩᱞᱩᱠ ᱫᱟᱬᱟ ᱠᱟᱛᱮᱫ, ᱢᱤᱫ ᱵᱟᱨ ᱢᱩᱞᱩᱠ ᱠᱷᱚᱱ ᱯᱷᱳᱱ ᱛᱟᱞᱟᱛᱮ ᱠᱷᱚᱵᱚᱨ ᱦᱟᱛᱟᱣ ᱠᱟᱛᱮᱫ ᱵᱟᱲᱟᱭ ᱧᱟᱢ ᱮᱱᱟ ᱡᱮ ᱵᱚᱱᱫ ᱫᱚ ᱟᱹᱰᱤ ᱥᱟᱱᱛᱤᱯᱩᱨᱱᱚ ᱜᱮ, ᱱᱟᱭ ᱱᱟᱯᱟᱭ ᱛᱮᱜᱮ ᱦᱩᱭᱩᱜ ᱠᱟᱱᱟ᱾ ᱥᱟᱹᱨᱤᱜᱮ ᱟᱹᱫᱤᱵᱟᱹᱥᱤ ᱦᱚᱲ ᱠᱚ ᱪᱮᱛᱟᱱ ᱱᱩᱱᱟᱹᱜ ᱵᱮᱵᱟᱹᱲᱤᱡ ᱡᱮ ᱢᱤᱫᱴᱮᱱ ᱯᱚᱥᱪᱤᱢ ᱵᱚᱝᱜᱚ ᱵᱤᱫᱷᱟᱱ ᱥᱚᱵᱷᱟ ᱨᱮᱱ ᱯᱚᱨᱤᱥᱚᱫᱤᱭᱚ ᱢᱚᱱᱛᱨᱤ ᱥᱳᱵᱷᱚᱱᱫᱮᱵ ᱪᱚᱴᱴᱳᱯᱟᱫᱷᱭᱟᱭ ᱟᱹᱫᱤᱵᱟᱹᱥᱤ ᱵᱚᱦᱤᱨᱟᱜᱚᱛᱚ ᱱᱚᱣᱟ ᱠᱟᱛᱷᱟ ᱢᱮᱱ ᱟᱠᱟᱫᱟᱭ, ᱱᱚᱣᱟ ᱨᱮᱱᱟᱜ ᱯᱨᱚᱛᱤᱵᱟᱫ ᱛᱮ ᱥᱟᱨᱟ ᱡᱷᱟᱲᱜᱨᱟᱢ ᱡᱮᱞᱟ ᱨᱮᱱ ᱟᱹᱫᱤᱵᱟᱹᱥᱤ ᱠᱚ, ᱥᱟᱱᱛᱟᱲ ᱢᱟᱹᱡᱷᱤ ᱵᱟᱵᱟ ᱨᱮᱱ ᱢᱟᱹᱱᱟᱱ ᱦᱚᱱ ᱦᱚᱯᱚᱱ, ᱦᱚᱯᱚᱱ ᱮᱨᱟ, ᱦᱚᱯᱚᱱ ᱠᱤᱢᱤᱱ ᱠᱚ, ᱜᱚ ᱵᱟᱵᱟ ᱠᱚ, ᱥᱟᱶ ᱥᱟᱶᱛᱮ ᱢᱩᱰᱟᱹ ᱵᱚᱭᱦᱟ, ᱞᱚᱫᱷᱟ ᱵᱚᱭᱦᱟ ᱠᱚ, ᱟᱭᱢᱟ ᱟᱹᱫᱤᱵᱟᱹᱥᱤ ᱨᱮᱡᱤᱥᱴᱨᱮᱥᱚᱱ ᱥᱚᱝᱜᱚᱴᱷᱚᱱ ᱠᱚᱦᱚᱸ, ᱥᱟᱶᱛᱟ ᱟᱹᱨᱤ ᱥᱚᱝᱜᱚᱴᱷᱚᱱ ᱠᱚᱦᱚᱸ ᱱᱚᱣᱟ ᱨᱮ ᱵᱚᱱᱫ ᱯᱟᱞᱚᱱ ᱨᱮ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱵᱮᱵᱽᱥᱟᱭᱤ ᱵᱚᱱᱫᱷᱩ ᱠᱚᱦᱚᱸ ᱵᱚᱱᱫ ᱥᱚᱯᱷᱚᱨ ᱨᱮ ᱜᱚᱲᱚ ᱥᱚᱯᱚᱦᱚᱫ ᱢᱮᱱᱟᱜ ᱠᱚᱣᱟ᱾ ᱪᱮᱫ ᱪᱮᱫ ᱪᱷᱟᱹᱲ ᱢᱮᱱᱟᱜᱼᱟ? ᱱᱚᱰᱮ ᱪᱷᱟᱹᱲ ᱢᱮᱱᱟᱜᱼᱟ, ᱡᱟᱣ ᱫᱤᱱ ᱡᱟᱦᱟᱸ ᱞᱮᱠᱟ ᱵᱷᱟᱨᱚᱛ ᱥᱚᱨᱠᱟᱨᱟᱜ ᱟᱹᱱ ᱟᱹᱨᱤ ᱛᱟᱞᱟ ᱨᱮᱜᱮ ᱢᱮᱱᱟᱜᱼᱟ, ᱨᱩᱣᱟᱹᱜ ᱨᱟᱵᱟᱝ ᱨᱳᱜᱤ ᱠᱚ ᱪᱮᱛᱟᱱ, ᱰᱟᱠᱛᱟᱨ ᱵᱟᱹᱵᱩ ᱠᱚ ᱪᱮᱛᱟᱱ ᱡᱚᱨᱩᱨᱤ ᱯᱚᱨᱤᱥᱮᱵᱟ ᱨᱮ ᱢᱮᱱᱟᱜᱼᱟ ᱫᱚᱢᱠᱚᱞ ᱵᱤᱵᱷᱟᱜᱽ, ᱯᱩᱞᱤᱥ ᱯᱨᱚᱥᱟᱥᱚᱱ ᱠᱚ, ᱛᱚᱣᱟ ᱜᱟᱹᱰᱤ ᱠᱚ ᱟᱨ ᱚᱠᱥᱤᱡᱮᱱ ᱥᱤᱞᱤᱱᱰᱟᱨ ᱠᱚ ᱡᱟᱦᱟᱸ ᱦᱤᱡᱩᱜ ᱥᱮᱱᱚᱜ ᱠᱟᱱᱟ ᱪᱤᱠᱤᱛᱥᱟ ᱞᱟᱹᱜᱤᱫ ᱛᱮ, ᱵᱤᱯᱚᱫᱠᱟᱞᱤᱱ ᱟᱯᱚᱫᱠᱟᱞᱤᱱ ᱡᱚᱨᱩᱨᱤ ᱯᱚᱨᱤᱥᱮᱵᱟ ᱞᱟᱹᱜᱤᱫ ᱛᱮ ᱤᱞᱮᱠᱴᱨᱤᱠ ᱰᱤᱯᱟᱨᱴᱢᱮᱱᱴ ᱨᱮᱱ ᱣᱟᱨᱠᱟᱨ ᱠᱚ, ᱚᱱᱟ ᱠᱚ ᱪᱷᱟᱹᱲ ᱢᱮᱱᱟᱜᱼᱟ᱾ ᱟᱹᱰᱤ ᱱᱟᱭ ᱱᱟᱯᱟᱭ ᱛᱮᱜᱮ ᱥᱟᱨ ᱥᱟᱹᱜᱩᱱᱚᱜ ᱠᱟᱱᱟ᱾ ᱟᱹᱰᱤ ᱱᱟᱭ ᱱᱟᱯᱟᱭ ᱛᱮᱜᱮ ᱥᱟᱨ ᱥᱟᱹᱜᱩᱱᱚᱜ ᱠᱟᱱᱟ᱾ ᱛᱤᱱ ᱫᱤᱱ ᱪᱟᱞᱟᱜᱼᱟ? ᱱᱚᱣᱟ ᱫᱚ ᱡᱷᱟᱲᱜᱨᱟᱢ ᱡᱮᱞᱟ ᱯᱟᱦᱴᱟ ᱠᱷᱚᱱ ᱩᱪᱷᱟᱹᱱ ᱟᱠᱟᱱᱟ ᱚᱱᱤᱨᱫᱤᱥᱴᱚᱠᱟᱞ ᱞᱟᱜᱟᱛᱟᱨ ᱜᱮ ᱱᱚᱣᱟ ᱵᱚᱱᱫᱷ ᱫᱚ ᱛᱟᱦᱮᱱᱟ᱾ ᱡᱟᱦᱟᱸ ᱛᱤᱱᱟᱹᱜ ᱜᱷᱟᱹᱲᱤ ᱯᱚᱥᱪᱤᱢᱵᱚᱝᱜᱚ ᱵᱤᱫᱷᱟᱱ ᱥᱚᱵᱷᱟ ᱨᱮᱱ ᱯᱚᱨᱤᱥᱚᱫᱤᱭᱚ ᱢᱚᱱᱛᱨᱤ ᱠᱚ, ᱥᱯᱤᱠᱟᱨ ᱠᱚ, ᱚᱫᱽᱫᱷᱚᱠᱠᱷᱚ ᱠᱚ ᱵᱤᱫᱷᱟᱱ ᱥᱚᱵᱷᱟ ᱨᱮ ᱨᱚᱲ ᱟᱠᱟᱫ ᱥᱚᱵᱚᱱᱫᱮᱵ ᱪᱚᱴᱴᱳᱯᱟᱫᱷᱟᱭ ᱟᱹᱫᱤᱵᱟᱹᱥᱤ ᱵᱚᱦᱤᱨᱟᱜᱚᱛᱚ ᱱᱚᱣᱟ ᱠᱟᱛᱷᱟᱴᱟᱜ ᱚᱸᱰᱮ ᱠᱷᱚᱱ ᱚᱪᱚᱜ ᱥᱮ ᱠᱷᱟᱨᱤᱡ ᱥᱮ ᱯᱨᱚᱛᱛᱟᱦᱟᱨ ᱦᱩᱭ ᱞᱮᱱᱠᱷᱟᱱ ᱜᱮ ᱱᱚᱣᱟ ᱵᱚᱱᱫᱷ ᱦᱚᱸ ᱨᱟᱠᱟᱵᱟ ᱥᱮ ᱯᱨᱚᱛᱛᱟᱦᱟᱨᱚᱜᱼᱟ᱾ ᱦᱮᱸ, ᱜᱚᱢᱠᱮ, ᱩᱯᱨᱩᱢ? ᱟᱹᱞᱤᱧ ᱦᱩᱭᱩᱜ ᱠᱟᱱᱟ ᱰᱷᱮᱸᱜᱟ ᱦᱟᱸᱥᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱷᱟᱲᱜᱨᱟᱢ ᱡᱮᱞᱟ ᱯᱟᱨᱜᱟᱱᱟ᱾ ᱛᱮᱦᱮᱧ ᱡᱷᱟᱲᱜᱨᱟᱢ ᱡᱮᱞᱟ ᱨᱮ ᱡᱟᱦᱟᱸ ᱵᱚᱱᱫᱷ ᱯᱮ ᱦᱚᱦᱚ ᱟᱠᱟᱫ ᱛᱟᱵᱚᱱᱟ, ᱚᱱᱟ ᱨᱮᱱᱟᱜ ᱯᱨᱚᱵᱷᱟᱵᱽ ᱪᱮᱫ ᱞᱮᱠᱟ ᱯᱟᱲᱟᱣ ᱟᱠᱟᱱᱟ? ᱡᱷᱟᱲᱜᱨᱟᱢ ᱡᱮᱞᱟ ᱨᱮᱱᱟᱜ ᱡᱷᱚᱛᱚ ᱢᱩᱞᱩᱠ ᱨᱮᱜᱮ ᱢᱚᱴᱟᱢᱩᱴᱤ ᱵᱷᱟᱜᱤ ᱜᱮ ᱯᱨᱚᱵᱷᱟᱵᱽ ᱯᱟᱲᱟᱣ ᱟᱠᱟᱱᱟ, ᱡᱷᱚᱛᱚ ᱢᱩᱞᱩᱠ ᱨᱮᱜᱮ ᱵᱚᱱᱫᱷ ᱫᱚ ᱪᱟᱞᱟᱜ ᱠᱟᱱᱟ᱾ ᱚᱱᱟ ᱢᱚᱫᱽᱫᱷᱮ ᱨᱮ ᱩᱞᱞᱮᱠᱷᱡᱳᱜᱽᱜᱚ ᱚᱠᱟ ᱠᱚᱨᱮ ᱮᱠᱫᱚᱢ ᱠᱷᱩᱵ ᱥᱟᱸᱜᱮ ᱦᱚᱲ ᱟᱛᱮ ᱜᱷᱮᱨᱟᱣ ᱨᱮᱱᱟᱜ ᱠᱚᱨᱢᱚᱥᱩᱪᱤ ᱪᱟᱞᱟᱜ ᱠᱟᱱᱟ? ᱦᱮᱸ, ᱪᱟᱞᱟᱜ ᱠᱟᱱᱟ᱾ ᱥᱤᱞᱫᱟᱹ ᱢᱤᱫᱴᱟᱝ, ᱜᱚᱡᱟᱥᱤᱢᱚᱞ ᱢᱤᱫᱴᱟᱝ, ᱯᱷᱮᱸᱠᱚ ᱢᱤᱫᱴᱟᱝ, ᱟᱵᱟᱨ ᱠᱚᱛᱷᱟ ᱡᱟᱦᱟᱸ ᱡᱟᱦᱟᱸ ᱡᱟᱭᱜᱟ ᱨᱮᱫᱚ ᱵᱟᱭᱤᱠ ᱨᱮᱞᱤ ᱪᱟᱞᱟᱜ ᱠᱟᱱᱟ᱾ ᱛᱚ ᱱᱤᱛᱚᱜ ᱟᱯᱮ ᱪᱮᱫ ᱯᱮ ᱠᱚᱠᱚᱭ ᱠᱟᱱ ᱛᱟᱵᱚᱱᱟ? ᱟᱞᱮ ᱞᱮ ᱠᱚᱠᱚᱭ ᱠᱟᱱᱟ ᱛᱮᱦᱮᱧᱟᱜ ᱵᱚᱱᱫᱷ ᱢᱟᱫᱽᱫᱷᱚᱢ ᱛᱮ ᱪᱟᱞᱟᱣᱮᱱ 21 ᱯᱷᱮᱵᱽᱨᱩᱣᱟᱨᱤ ᱢᱟᱱᱚᱛᱟᱱ ᱥᱚᱵᱷᱚᱱᱫᱮᱵ ᱪᱚᱴᱴᱳᱯᱟᱫᱽᱫᱷᱟᱭ ᱵᱤᱫᱷᱟᱱ ᱥᱚᱵᱷᱟ ᱵᱷᱤᱛᱤᱨ ᱨᱮ ᱟᱹᱫᱤᱵᱟᱹᱥᱤ ᱵᱤᱨᱩᱫᱷ ᱡᱟᱦᱟᱸ ᱠᱟᱛᱷᱟᱭ ᱞᱟᱹᱭ ᱟᱠᱟᱫ ᱡᱮ ᱟᱹᱫᱤᱵᱟᱹᱥᱤ ᱫᱚᱠᱚ ᱦᱩᱭᱩᱜ ᱠᱟᱱᱟ ᱵᱚᱦᱤᱨᱟᱜᱚᱛᱚ, ᱚᱱᱟ ᱤᱫᱤ ᱠᱟᱛᱮ ᱟᱞᱮ ᱠᱷᱩᱵ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱟᱹᱰᱤ ᱫᱩᱠ ᱞᱮ ᱵᱩᱡᱷᱟᱹᱣ ᱟᱠᱟᱫᱼᱟ᱾ ᱟᱹᱫᱤᱵᱟᱹᱥᱤ ᱟᱵᱟᱨ ᱩᱱᱠᱩ ᱵᱚᱦᱤᱨᱟᱜᱚᱛᱚ, ᱱᱚᱣᱟ ᱚᱠᱟ ᱞᱮᱠᱟᱱ ᱟᱲᱟᱝ ᱛᱮ ᱞᱟᱹᱭ ᱟᱠᱟᱫ ᱵᱟᱞᱮ ᱵᱩᱡᱽ ᱫᱟᱲᱮᱭᱟᱜ ᱠᱟᱱᱟ᱾ ᱚᱱᱟ ᱤᱫᱤ ᱠᱟᱛᱮ ᱟᱞᱮ ᱞᱮ ᱨᱚᱲᱮᱫᱼᱟ, ᱵᱚᱱᱫᱷ ᱢᱟᱫᱽᱫᱷᱚᱢ ᱛᱮᱞᱮ ᱵᱟᱲᱟᱭ ᱦᱚᱪᱚᱭᱮ ᱠᱟᱱᱟ ᱥᱚᱨᱠᱟᱨ, ᱢᱟᱱᱚᱱᱤᱭᱚ ᱥᱚᱵᱷᱚᱱᱫᱮᱵ 21 ᱛᱟᱹᱨᱤᱠᱷ ᱡᱟᱦᱟᱸᱭ ᱟᱹᱫᱤᱵᱟᱹᱥᱤ ᱵᱤᱨᱩᱫᱷ ᱠᱟᱛᱷᱟᱭ ᱞᱟᱹᱭ ᱟᱠᱟᱫ ᱫᱚ, ᱚᱱᱟᱭ ᱩᱭᱤᱛᱷᱰᱨᱚᱭ ᱢᱟ᱾ ᱟᱨ ᱚᱫᱽᱫᱷᱚᱠᱠᱷᱚ ᱴᱷᱮᱱ ᱱᱮᱦᱚᱨ ᱛᱟᱦᱮᱱ ᱛᱟᱞᱮᱭᱟ ᱡᱮ ᱥᱚᱵᱷᱚᱱᱫᱮᱵ ᱪᱚᱴᱴᱳᱯᱟᱫᱽᱫᱷᱟᱭ ᱟᱹᱫᱤᱵᱟᱹᱥᱤ ᱵᱤᱨᱩᱫᱷ ᱨᱮ ᱡᱟᱦᱟᱸ ᱠᱟᱛᱷᱟᱭ ᱨᱚᱲ ᱟᱠᱟᱫ ᱫᱚ, ᱚᱱᱟ ᱡᱟᱛᱮ ᱨᱮᱡᱩᱞᱮᱥᱚᱱ ᱠᱷᱚᱱᱟᱜ ᱤᱱᱟᱹ ᱫᱚ ᱵᱟᱫ ᱛᱟᱦᱮᱱ ᱢᱟ᱾ ᱡᱟᱦᱟᱸ ᱜᱚᱢᱠᱮᱭ ᱨᱚᱲ ᱟᱠᱟᱫᱟ, ᱩᱱᱤ ᱡᱩᱫᱤ ᱟᱡᱟᱜ ᱚᱱᱟ ᱠᱟᱛᱷᱟ ᱵᱟᱭ ᱩᱭᱤᱛᱷᱰᱨᱚᱭᱟ, ᱛᱟᱦᱚᱞᱮ ᱟᱯᱮ ᱯᱚᱨᱚᱵᱚᱨᱛᱤ ᱪᱮᱫ ᱠᱚᱨᱢᱚᱥᱩᱪᱤ ᱯᱮ ᱦᱟᱛᱟᱣᱟ? ᱚᱱᱟ ᱫᱚ ᱫᱩᱲᱩᱵ ᱠᱟᱛᱮ ᱟᱨᱦᱚᱸ ᱞᱮ ᱩᱭᱦᱟᱹᱨ ᱵᱷᱟᱵᱽᱱᱟᱭᱟ ᱪᱮᱫ ᱞᱮᱠᱟ ᱞᱮ ᱦᱟᱛᱟᱣᱟ᱾